ᱥᱟᱹᱜᱩᱱ ᱫᱟᱨᱟᱢ ᱥᱟᱱᱟᱢ ᱜᱟᱛᱮ ᱠᱚ, ᱟᱨ ᱢᱤᱫᱴᱮᱱ ᱤᱧᱟᱹᱜ ᱱᱟᱣᱟ ᱵᱷᱤᱰᱤᱭᱳ ᱵᱞᱚᱜ ᱨᱮ᱾ ᱟᱥᱚᱜ ᱟᱹᱧ ᱥᱟᱱᱟᱢ ᱜᱮᱯᱮ ᱱᱟᱯᱟᱭ ᱜᱮᱭᱟ᱾ ᱫᱮᱞᱟ ᱛᱚᱵᱮ ᱛᱮᱦᱮᱧ ᱫᱚ ᱟᱞᱮ ᱚᱲᱟᱜ ᱵᱚᱱ ᱧᱮᱞ ᱞᱮᱜᱮ᱾ ᱫᱟᱨᱟ ᱦᱟᱨᱟ ᱵᱤᱲ ᱵᱟᱠᱷᱳᱞ ᱥᱟᱡᱟᱣ ᱜᱩᱪᱷᱟᱹᱣ ᱪᱟᱛᱚᱢ ᱚᱲᱟᱜ ᱚᱱᱠᱟᱱᱟᱜ ᱫᱚ ᱵᱟᱝ ᱠᱟᱱᱟ᱾ ᱛᱚᱵᱮ ᱱᱚᱣᱟ ᱚᱲᱟᱜ ᱨᱮᱜᱮ ᱯᱮᱭᱟ ᱫᱤᱫᱤ ᱛᱟᱠᱚ, ᱢᱤᱫᱴᱮᱱ ᱢᱤᱥᱨᱟ ᱟᱨ ᱤᱧ ᱱᱚᱣᱟ ᱨᱮᱞᱮ ᱦᱟᱨᱟ ᱟᱠᱟᱱᱟ᱾ ᱟᱨ ᱢᱤᱫᱴᱮᱱ ᱦᱚᱯᱚᱱ ᱧᱚᱜ ᱚᱲᱟᱜ ᱛᱟᱦᱮᱸ ᱠᱟᱱ ᱛᱟᱞᱮᱭᱟ᱾ 2010 ᱫᱚ ᱮᱰᱵᱮᱥᱴᱟᱨ ᱞᱮ ᱞᱟᱫᱮ ᱠᱮᱫᱟ, ᱚᱱᱟ ᱞᱟᱦᱟ ᱫᱚ ᱵᱩᱥᱩᱵ ᱚᱲᱟᱜ ᱜᱮ ᱛᱟᱦᱮᱸ ᱠᱟᱱᱟ᱾ ᱟᱨ ᱦᱚᱸᱜᱼᱚ ᱱᱟ ᱫᱚ ᱯᱚᱨᱮ ᱛᱮᱞᱮ ᱡᱳᱜᱽ ᱠᱟᱣᱫᱟ, ᱦᱚᱸᱜᱼᱚ ᱱᱟ ᱵᱟᱨᱮᱱᱫᱟ᱾ ᱟᱨ ᱵᱟᱨᱮᱱᱫᱟ ᱢᱩᱪᱟᱹᱫ ᱨᱮ ᱦᱟᱱᱮ ᱤᱧ ᱨᱮᱱ ᱚᱲᱟᱜ ᱜᱚᱢᱠᱮ ᱴᱮᱵᱤᱞᱮ ᱪᱷᱚᱸᱪ ᱯᱷᱟᱨᱪᱟᱭ, ᱚᱱᱟ ᱫᱷᱟᱨᱮ ᱜᱮ ᱫᱟᱠᱟ ᱚᱲᱟᱜ ᱫᱚ᱾ ᱱᱚᱜᱼᱚᱭ ᱱᱚᱰᱮ ᱫᱟᱠᱟ ᱚᱲᱟᱜ᱾ ᱟᱨ ᱫᱟᱠᱟ ᱚᱲᱟᱜ ᱨᱮᱫᱚ ᱢᱟᱱᱮ ᱜᱮᱥ ᱪᱩᱞᱦᱟᱹ ᱦᱚᱸ ᱢᱮᱱᱟᱜᱼᱟ ᱟᱨ ᱥᱟᱦᱟᱱ ᱛᱮ ᱤᱥᱤᱱ ᱪᱩᱞᱦᱟᱹ ᱦᱚᱸ ᱢᱮᱱᱟᱜᱼᱟ᱾ ᱦᱚᱸᱜᱼᱚ ᱱᱚᱝᱠᱟᱱ ᱫᱟᱠᱟ ᱚᱲᱟᱜ ᱛᱟᱞᱮ᱾ ᱱᱩᱭ ᱫᱚ ᱤᱧ ᱭᱩ ᱠᱟᱱᱟᱭ᱾ ᱟᱨ ᱚᱱᱟ ᱫᱷᱟᱨᱮ ᱫᱚ ᱚᱱᱟ ᱦᱟᱱᱟ ᱱᱤᱭᱟᱹ ᱡᱤᱱᱤᱥ ᱠᱚ ᱫᱚᱦᱚ ᱢᱮᱱᱟᱜᱼᱟ, ᱥᱴᱳᱨ ᱨᱩᱢ ᱞᱮᱠᱟ᱾ ᱱᱚᱣᱟ ᱫᱚ ᱢᱩᱞ ᱚᱲᱟᱜ ᱨᱮᱱᱟᱜ ᱵᱟᱨᱮᱱᱫᱟ᱾ ᱟᱨ ᱱᱚᱣᱟ ᱵᱟᱨᱮᱱᱫᱟ ᱠᱚᱨᱮ ᱞᱮ ᱫᱩᱲᱩᱵ ᱵᱟᱲᱟᱜᱼᱟ᱾ ᱚᱱᱛᱮ ᱫᱚ ᱠᱩᱞᱦᱤ ᱥᱮᱫ ᱩᱰᱩᱠ ᱠᱟᱱ, ᱱᱚᱛᱮ ᱫᱚ ᱠᱚᱴᱷᱟ ᱨᱟᱠᱟᱵ ᱠᱟᱱᱟ, ᱫᱷᱟᱯ ᱫᱷᱩᱯ ᱥᱤᱲᱤᱧ ᱡᱩᱛ ᱠᱟᱣᱫᱟ ᱤᱧ ᱜᱮ᱾ ᱞᱟᱦᱟ ᱫᱚ ᱠᱟᱴᱷ ᱨᱮᱱᱟᱜ ᱥᱤᱲᱤ ᱛᱟᱦᱮᱸ ᱠᱟᱱᱟ᱾ ᱟᱨ ᱱᱚᱣᱟ ᱫᱚ ᱢᱟᱨᱟᱝ ᱚᱲᱟᱜ ᱨᱮᱱᱟᱜ ᱵᱷᱤᱛᱤᱨ᱾ ᱱᱚᱣᱟ ᱵᱷᱤᱛᱤᱨ ᱨᱮᱜᱮ ᱱᱚᱜᱼᱚᱭ ᱯᱷᱨᱤᱡᱽ ᱠᱚ, ᱟᱞᱢᱟᱨᱤ ᱠᱚ, ᱣᱟᱨᱰᱨᱳᱵ᱾ ᱱᱚᱣᱟᱴᱟᱜ ᱚᱲᱟᱜ ᱨᱮᱫᱚ ᱟᱞᱮᱭᱟᱜ ᱫᱚ ᱚᱠᱚᱭᱟᱜ ᱵᱩᱠᱟᱹ ᱛᱚᱯᱟ ᱵᱟᱹᱱᱩᱜᱼᱟ᱾ ᱵᱩᱠᱟᱹ ᱛᱚᱯᱟ ᱫᱚ ᱦᱟᱱᱟ ᱫᱷᱟᱨᱮ ᱨᱮᱱᱟᱜ ᱚᱲᱟᱜ ᱡᱟᱦᱟᱸ ᱛᱟᱦᱮᱸ ᱠᱟᱱᱟ, ᱚᱱᱟ ᱫᱷᱟᱨᱮ ᱛᱟᱦᱮᱸ ᱠᱟᱱᱟ ᱵᱩᱠᱟᱹ ᱛᱚᱯᱟ᱾ ᱦᱚᱸᱜᱼᱚᱭ ᱰᱷᱩᱞᱟᱹ, ᱰᱷᱩᱞᱟᱹ ᱞᱟᱛᱟᱨ ᱨᱮ ᱴᱤᱵᱷᱤ, ᱟᱨ ᱦᱚᱸᱜᱼᱚᱭ ᱠᱩᱲᱤ ᱠᱟᱴ ᱚᱲᱟᱜ᱾ ᱟᱫᱚ ᱱᱚᱣᱟ ᱚᱲᱟᱜ ᱜᱮ ᱱᱤᱛᱚᱜ ᱫᱚ ᱦᱤᱥᱟᱹᱵ ᱫᱚ ᱢᱟᱨᱮ ᱚᱲᱟᱜ, ᱯᱨᱟᱭ ᱯᱮ ᱡᱩᱜᱽ ᱯᱟᱨᱚᱢ ᱠᱟᱫᱟᱭ, 40 ᱵᱚᱪᱷᱚᱨ ᱜᱟᱱ ᱦᱩᱭ ᱦᱮᱡ ᱮᱱᱟ᱾ ᱟᱨ ᱦᱚᱸᱜᱼᱚᱭ ᱡᱟᱱᱟᱞᱟ ᱦᱚᱸ ᱯᱚᱨᱮ ᱛᱤᱧ ᱡᱩᱛ ᱠᱟᱣᱫᱟ᱾ ᱫᱮᱞᱟ ᱛᱚᱵᱮ ᱟᱫᱚ ᱠᱚᱴᱷᱟ ᱵᱚᱱ ᱨᱟᱠᱟᱵ ᱞᱮᱱ ᱜᱮ᱾ ᱠᱚᱴᱷᱟ ᱦᱚᱸᱜᱼᱚᱭ ᱮᱱᱟᱱ ᱨᱤᱧ ᱞᱟᱹᱭ ᱠᱮᱫ, ᱫᱷᱟᱯ ᱫᱷᱩᱯ ᱞᱮ ᱡᱩᱛ ᱠᱟᱣᱫᱟ, ᱤᱧ ᱜᱮ ᱡᱩᱛ ᱠᱟᱣᱫᱟ 2010 ᱥᱮᱫ᱾ ᱟᱨ ᱱᱚᱜᱼᱚᱭ ᱠᱚᱴᱷᱟ ᱫᱮᱡ ᱠᱟᱛᱮᱫ, ᱢᱟᱱᱮ ᱟᱹᱰᱤ ᱢᱟᱨᱟᱝ ᱠᱚᱴᱷᱟ ᱫᱚ ᱵᱟᱝ ᱛᱟᱦᱮᱸ ᱠᱟᱱᱟ, ᱢᱤᱫᱴᱮᱱ ᱟᱨᱚ ᱛᱟᱞᱟᱛᱮ ᱠᱟᱸᱛ ᱛᱟᱦᱮᱸ ᱠᱟᱱᱟ, ᱵᱟᱨᱮᱱᱫᱟᱧ ᱢᱮᱥᱟ ᱟᱠᱟᱫᱟ᱾ ᱛᱟᱨ ᱢᱟᱱᱮ ᱛᱟᱞᱟ ᱨᱮᱱᱟᱜ ᱠᱟᱸᱛ ᱠᱚ ᱢᱟᱜ ᱪᱷᱟᱲᱟᱣ ᱠᱟᱛᱮ ᱢᱤᱫᱴᱮᱱ ᱠᱚᱴᱷᱟ ᱞᱮ ᱡᱩᱛ ᱠᱟᱫᱟ᱾ ᱦᱚᱸᱜᱼᱚᱭ ᱱᱚᱰᱮ ᱵᱤᱪᱷᱱᱟᱹ ᱛᱟᱞᱮ ᱵᱟᱨᱭᱟ, ᱱᱚᱜᱼᱚᱭ ᱞᱟᱛᱟᱨ ᱨᱮ ᱢᱤᱫᱴᱮᱱ ᱜᱚᱫᱤ ᱨᱮᱱᱟᱜ ᱵᱤᱪᱷᱱᱟᱹ ᱟᱨ ᱪᱮᱛᱟᱱ ᱨᱮ ᱦᱟᱱᱮ ᱯᱟᱞᱚᱝᱠᱚ ᱨᱮᱱᱟᱜ ᱵᱤᱪᱷᱱᱟᱹ᱾ ᱦᱚᱸᱜᱼᱚ ᱱᱚᱰᱮ ᱥᱤᱞᱤᱝ ᱯᱷᱮᱱ ᱞᱮ ᱡᱷᱩᱞᱟᱹᱣ ᱠᱟᱫᱟ ᱜᱚᱨᱚᱢ ᱠᱷᱟᱹᱛᱤᱨ ᱛᱮ, ᱴᱮᱵᱤᱞ ᱯᱷᱮᱱ ᱢᱟ ᱢᱮᱱᱟᱜ ᱜᱮ᱾ ᱟᱨ ᱱᱚᱣᱟ ᱫᱚ ᱩᱛᱛᱚᱨ ᱥᱮᱱᱟᱜ ᱡᱟᱱᱟᱞᱟ, ᱱᱚᱣᱟ ᱫᱚ ᱫᱚᱠᱠᱷᱤᱱ ᱫᱷᱟᱨᱮ ᱨᱮᱱᱟᱜ ᱡᱟᱱᱟᱞᱟ᱾ ᱟᱨ ᱫᱚᱠᱠᱷᱤᱱ ᱫᱷᱟᱨᱮ ᱨᱮᱱᱟᱜ ᱡᱟᱱᱟᱞᱟ ᱠᱚᱭᱚᱜ ᱞᱮᱠᱷᱟᱱ ᱚᱱᱛᱮ ᱚᱱᱠᱟ ᱧᱮᱞᱚᱜᱼᱟ᱾ ᱟᱨ ᱱᱚᱣᱟ ᱫᱚ ᱠᱤᱪᱷᱩᱴᱟ ᱯᱩᱵ ᱥᱮᱫ ᱚᱱᱛᱮ᱾ ᱟᱨ ᱟᱬᱜᱚ ᱞᱟᱛᱟᱨ ᱠᱷᱚᱱ ᱡᱩᱫᱤ ᱫᱚᱠᱠᱷᱤᱱ ᱥᱮᱫ ᱠᱷᱚᱱᱮᱢ ᱪᱟᱞᱟᱜᱼᱟ, ᱦᱚᱸᱜᱼᱚᱭ ᱱᱚᱣᱟ ᱫᱷᱟᱨᱮ ᱫᱚ ᱡᱚᱡᱚᱢ ᱫᱷᱟᱨᱮ ᱫᱟᱠᱟ ᱚᱲᱟᱜ, ᱛᱩᱞᱥᱤ ᱥᱟᱱ, ᱞᱮᱸᱜᱟ ᱫᱷᱟᱨᱮ ᱚᱱᱮ ᱯᱤᱭᱟᱹᱨᱤ ᱫᱟᱨᱮ ᱧᱮᱞᱚᱜ ᱠᱟᱱ᱾ ᱯᱨᱟᱭ 40 ᱵᱚᱪᱷᱚᱨ ᱦᱩᱭᱱᱟ ᱱᱚᱣᱟ ᱚᱲᱟᱜ ᱫᱚ᱾ ᱟᱫᱚᱧ ᱢᱚᱱᱮᱭᱮᱫᱟ ᱫᱟᱞᱟᱱ ᱚᱲᱟᱜ ᱤᱧ ᱡᱩᱛᱟ᱾ ᱥᱟᱱᱟᱢ ᱠᱚᱜᱮ ᱟᱥᱤᱥᱟᱹᱧ ᱯᱮ ᱡᱟᱛᱮ ᱫᱟᱞᱟᱱ ᱚᱲᱟᱜ ᱤᱧ ᱡᱩᱛ ᱫᱟᱲᱮᱜ ᱢᱟ᱾ ᱟᱨᱦᱚᱸ ᱚᱱᱛᱮ ᱠᱟᱹᱴᱤᱡ ᱱᱚᱜᱼᱚᱭ ᱧᱮᱞ ᱯᱮ, ᱚᱱᱟ ᱠᱩᱧ, ᱱᱚᱣᱟ ᱠᱩᱧ ᱨᱮᱜᱮ ᱳᱯᱮᱱ ᱚᱭᱮᱞ ᱥᱟᱵᱢᱟᱨᱥᱤᱵᱮᱞ ᱵᱟᱹᱭᱥᱟᱹᱣ ᱢᱮᱱᱟᱜᱼᱟ᱾ ᱱᱚᱣᱟ ᱫᱚ ᱵᱟᱛᱷᱨᱩᱢ ᱛᱟᱞᱮ, ᱵᱟᱛᱷᱨᱩᱢ ᱨᱮᱱᱟᱜ ᱱᱚᱣᱟ ᱫᱚ ᱦᱩᱭᱩᱜ ᱠᱟᱱᱟ ᱵᱟᱨᱮᱱᱫᱟ᱾ ᱚᱱᱟ ᱵᱟᱨᱮᱱᱫᱟ ᱨᱮ ᱛᱟᱞᱮ ᱣᱟᱥᱤᱝ ᱢᱮᱥᱤᱱ ᱟᱨ ᱵᱟᱛᱷᱨᱩᱢ ᱨᱮ ᱡᱟᱦᱟᱸ ᱠᱚ ᱛᱟᱦᱮᱱ ᱫᱚᱨᱠᱟᱨ, ᱛᱩᱯᱩᱱ ᱚᱲᱟᱜ, ᱫᱟᱜ ᱥᱮᱫ ᱚᱲᱟᱜ ᱨᱮ ᱡᱟᱦᱟᱸ ᱠᱚ ᱛᱟᱦᱮᱱ ᱫᱚᱨᱠᱟᱨ, ᱠᱚᱢ ᱵᱮᱥᱤ ᱡᱷᱚᱛᱚ ᱜᱮ ᱢᱮᱱᱟᱜᱼᱟ᱾ ᱟᱨ ᱱᱚᱣᱟ ᱵᱷᱤᱰᱤᱭᱳ ᱫᱚ ᱠᱚᱨᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱡᱟᱦᱟᱸ ᱦᱟᱥᱟ ᱚᱲᱟᱜ, ᱚᱱᱟ ᱦᱟᱥᱟ ᱚᱲᱟᱜ ᱠᱤᱪᱷᱩ ᱚᱝᱥᱚ ᱨᱟᱹᱯᱩᱫᱚᱜᱼᱟ ᱦᱚᱭᱛᱳ, ᱵᱟᱨᱮᱱᱫᱟ ᱠᱚ, ᱟᱫᱚ ᱥᱤᱛᱤᱞ ᱞᱮᱠᱟ ᱛᱟᱦᱮᱱᱟ, ᱡᱮᱦᱮᱛᱩ ᱫᱟᱞᱟᱱ ᱚᱲᱟᱜ ᱞᱮ ᱡᱩᱛ ᱞᱟᱹᱜᱤᱫ᱾ ᱚᱱᱟ ᱠᱟᱨᱚᱱ ᱛᱮᱜᱮ ᱱᱚᱣᱟ ᱵᱷᱤᱰᱤᱭᱳ ᱫᱚᱧ ᱠᱚᱨᱟᱣ ᱠᱮᱫᱟ ᱵᱤᱥᱮᱥ ᱠᱟᱭᱛᱮ᱾ ᱢᱟ ᱮᱱᱠᱷᱟᱱ ᱛᱮᱦᱮᱧ ᱫᱚ ᱥᱟᱱᱟᱢ ᱠᱚᱜᱮ ᱡᱚᱦᱟᱨ, ᱛᱟᱭᱚᱢ ᱫᱟᱨᱟᱢ ᱟᱨᱚ ᱱᱟᱣᱟ ᱵᱷᱞᱚᱜ ᱨᱮᱵᱚᱱ ᱧᱟᱯᱟᱢ ᱠᱟᱱᱟ᱾